ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱢᱤᱫᱴᱟᱝ ᱫᱩᱠ ᱵᱮᱣᱨᱟ ᱟᱹᱜᱩ ᱠᱟᱛᱮ ᱤᱧ ᱥᱮᱴᱮᱨ ᱟᱠᱟᱱᱟ, ᱟᱨ ᱫᱩᱠ ᱵᱮᱣᱨᱟ ᱫᱚ ᱱᱚᱣᱟ ᱠᱟᱱᱟ, ᱵᱟᱨ ᱦᱚᱲ ᱟᱨᱦᱚᱸ ᱠᱤᱱ ᱜᱚᱡ ᱮᱱᱟ᱾ ᱱᱚᱝᱠᱟᱱ ᱵᱷᱤᱰᱤᱭᱳ ᱫᱚ ᱢᱟᱲᱟᱝ ᱦᱚᱸ ᱱᱚᱣᱟ ᱪᱮᱱᱮᱞ ᱨᱮ ᱢᱮᱱᱟᱜ ᱠᱟᱜᱼᱟ, ᱟᱲᱟᱜ ᱵᱟᱲᱟ ᱠᱟᱜ ᱜᱮᱭᱟ᱾ ᱢᱟᱱᱮ ᱫᱩᱞᱟᱹᱲ ᱠᱟᱛᱮ ᱡᱤᱣᱤ ᱠᱤᱱ ᱟᱞᱟᱭ ᱠᱮᱜᱼᱟ, ᱡᱤᱣᱤ ᱢᱤᱫ ᱠᱤᱱ ᱰᱤᱥᱟᱭᱤᱰ ᱠᱮᱜᱼᱟ ᱡᱮ ᱡᱤᱣᱤ ᱵᱟᱞᱟᱝ ᱫᱚᱦᱚᱭᱟ, ᱟᱨ ᱠᱤᱱ ᱜᱚᱡ ᱥᱟᱹᱨᱤᱭᱮᱱᱟ᱾ ᱩᱲᱤᱥᱥᱟ ᱯᱚᱱᱚᱛ ᱨᱮᱱᱟᱜ ᱠᱟᱛᱷᱟ ᱠᱟᱱᱟ ᱱᱚᱣᱟ ᱫᱚ᱾ ᱪᱮᱫ ᱮᱢ ᱢᱮᱛᱟ ᱠᱤᱱᱟ? ᱚᱠᱚᱭ ᱱᱚᱣᱟ ᱠᱚᱭ ᱩᱭᱦᱟᱹᱨ ᱧᱟᱢᱮᱜᱼᱟᱭ ᱢᱟᱥᱮ? ᱭᱟ, ᱡᱩᱫᱤ ᱠᱚᱲᱟ ᱚᱲᱟᱜ ᱨᱮ ᱵᱟᱠᱚ ᱨᱮᱵᱮᱱ ᱠᱟᱱᱟ, ᱠᱩᱲᱤ ᱚᱲᱟᱜ ᱨᱮ ᱵᱟᱠᱚ ᱨᱮᱵᱮᱱ ᱠᱟᱱᱟ, ᱫᱩᱱᱤᱭᱟᱹ ᱩᱱ ᱢᱟᱨᱟᱝᱟᱜ ᱢᱮᱱᱟᱜ ᱠᱟᱜᱼᱟ, ᱭᱟ, ᱯᱷᱮᱨᱟᱨᱚᱜ ᱵᱤᱱ ᱥᱮ ᱡᱟᱦᱟᱸ ᱥᱮᱫ ᱜᱮ᱾ ᱦᱟᱱᱛᱮ ᱛᱟᱢᱤᱞᱱᱟᱰᱩ ᱥᱮᱫ, ᱦᱟᱭᱫᱨᱟᱵᱟᱫ ᱥᱮᱫ, ᱦᱟᱱᱛᱮ ᱯᱷᱮᱨᱟᱨᱚᱜ ᱛᱮ ᱚᱱᱛᱮ ᱨᱮ ᱠᱟᱹᱢᱤ ᱵᱟᱲᱟ ᱠᱟᱛᱮ ᱟᱹᱥᱩᱞᱚᱜ ᱯᱮ ᱥᱮ᱾ ᱵᱟᱹᱨᱯᱟᱫᱟ ᱵᱟᱡᱟᱨ ᱢᱮᱱᱟᱜ ᱠᱟᱜᱼᱟ, ᱵᱟᱞᱮᱥᱚᱨ ᱢᱮᱱᱟᱜ ᱠᱟᱜᱼᱟ, ᱩᱰᱤᱥᱟ ᱵᱷᱤᱛᱤᱨ ᱨᱮᱦᱚᱸ ᱡᱩᱫᱤ ᱯᱮ ᱯᱷᱮᱨᱟᱨᱚᱜᱼᱟ, ᱵᱷᱩᱵᱚᱱᱮᱥᱚᱨ ᱠᱚ, ᱠᱚᱴᱚᱠ ᱠᱚ ᱢᱮᱱᱟᱜ ᱠᱟᱜᱼᱟ, ᱚᱱᱟ ᱠᱚᱨᱮ ᱪᱟᱞᱟᱣ ᱠᱟᱛᱮ ᱠᱟᱹᱢᱤ ᱱᱟᱞᱦᱟ ᱠᱟᱛᱮ ᱟᱹᱥᱩᱞᱚᱜ ᱯᱮ, ᱯᱟᱠᱟ ᱠᱟᱹᱢᱤ ᱥᱮᱱᱚᱜ ᱯᱮ, ᱟᱨ ᱵᱟᱠᱷᱟᱡ ᱮᱴᱟᱜ ᱠᱟᱹᱢᱤ ᱠᱚ ᱪᱟᱞᱟᱜ ᱯᱮ᱾ ᱮᱱᱛᱮ ᱨᱮᱦᱚᱸ ᱟᱞᱚᱯᱮ ᱜᱩᱡᱩᱜᱼᱟ᱾ ᱟᱨ ᱜᱚᱡ ᱠᱟᱛᱮ ᱪᱮᱫ ᱵᱤᱱ ᱧᱟᱢ ᱠᱮᱜᱼᱟ? ᱥᱟᱠᱥᱮᱥ ᱮᱱᱟ ᱫᱩᱞᱟᱹᱲ? ᱱᱩᱠᱤᱱ ᱫᱚ ᱯᱟᱞᱮ ᱠᱤᱱ ᱵᱟᱲᱟᱭᱟ ᱡᱮ ᱱᱚᱣᱟ ᱡᱚᱱᱚᱢ ᱨᱮ ᱵᱟᱝ ᱦᱩᱭ ᱞᱮᱱᱟ, ᱟᱨ ᱡᱚᱱᱚᱢ ᱨᱮᱦᱚᱸ ᱞᱟᱝ ᱢᱤᱫ ᱴᱷᱮᱱᱚᱜ ᱜᱮᱭᱟ᱾ ᱭᱟ, ᱟᱨ ᱡᱚᱱᱚᱢ ᱠᱚᱫᱚ ᱵᱟᱹᱱᱩᱜ ᱠᱟᱜᱼᱟ ᱱᱚᱣᱟ ᱫᱷᱟᱹᱨᱛᱤ ᱯᱩᱨᱤ ᱨᱮ᱾ ᱪᱮᱫᱟᱜ ᱚᱱᱟ ᱠᱚ ᱩᱭᱦᱟᱹᱨ ᱠᱟᱛᱮ ᱯᱮ ᱵᱟᱧᱪᱟᱜ ᱠᱟᱱᱟ ᱢᱟᱥᱮ? ᱫᱚᱥᱟᱨ ᱡᱚᱱᱚᱢ, ᱯᱷᱮᱥᱟᱨ ᱡᱚᱱᱚᱢ ᱪᱮᱫ ᱦᱚᱸ ᱵᱟᱹᱱᱩᱜ ᱠᱟᱜᱼᱟ᱾ ᱱᱤᱛᱮᱢ ᱵᱟᱧᱪᱟᱣ ᱟᱠᱟᱱᱟ, ᱱᱤᱛᱚᱜ 50 ᱵᱚᱪᱷᱚᱨ ᱥᱮ 60 ᱵᱚᱪᱷᱚᱨᱮᱢ ᱵᱟᱧᱪᱟᱜᱼᱟ, ᱤᱱᱟᱹ ᱨᱮᱜᱮ ᱟᱢ ᱵᱷᱟᱹᱜᱤ ᱴᱷᱤᱠ ᱵᱟᱧᱪᱟᱜ ᱵᱟᱠᱷᱨᱟ ᱪᱮᱥᱴᱟᱭ ᱢᱮ᱾ ᱠᱷᱟᱹᱯᱟᱹᱨᱤ ᱛᱟᱯᱟᱢ ᱠᱚ ᱩᱱᱟᱹᱜ ᱟᱞᱚᱢ ᱫᱚᱦᱚᱭᱟ, ᱩᱱᱟᱹᱜ ᱞᱩᱵᱷᱚ, ᱡᱟᱹᱥᱛᱤ ᱜᱚᱱᱰᱚᱜᱳᱞ ᱠᱚ ᱟᱞᱚᱢ ᱫᱚᱦᱚᱭᱟ᱾ ᱥᱩᱠ ᱥᱩᱠ ᱛᱮ, ᱢᱟᱱᱮ ᱨᱟᱹᱥᱠᱟᱹ ᱨᱟᱹᱥᱠᱟᱹ ᱛᱮ ᱟᱢ ᱱᱚᱣᱟ ᱡᱤᱣᱤ ᱠᱷᱟᱸᱰᱟᱣ ᱜᱚᱫ ᱠᱟᱜ ᱢᱮ᱾ ᱟᱨ ᱛᱤᱱᱟᱹᱜ ᱫᱤᱱᱮᱢ ᱵᱟᱧᱪᱟᱜᱼᱟ? ᱟᱢᱮᱢ ᱨᱚᱯᱚᱲᱟ, ᱟᱨ ᱡᱚᱱᱚᱢ ᱨᱮᱞᱟᱝ ᱢᱤᱫ ᱴᱷᱮᱱᱚᱜᱼᱟ, ᱡᱮᱦᱮᱛᱩ ᱟᱞᱟᱝᱟᱜ ᱫᱩᱞᱟᱹᱲ ᱥᱟᱹᱨᱤ ᱜᱮᱭᱟ, ᱟᱨ ᱡᱩᱫᱤ ᱥᱟᱹᱨᱤ ᱜᱮᱭᱟ ᱛᱚᱵᱮ ᱫᱚᱞᱟᱝ ᱧᱟᱯᱟᱢ ᱨᱩᱣᱟᱹᱲᱚᱜ ᱜᱮᱭᱟ᱾ ᱚᱱᱟ ᱫᱚ ᱡᱟᱛᱨᱟ ᱰᱟᱭᱞᱚᱜ, ᱯᱷᱤᱞᱢ ᱰᱟᱭᱞᱚᱜ, ᱱᱚᱣᱟ ᱠᱚᱫᱚ ᱱᱚᱣᱟ ᱨᱤᱭᱮᱞ ᱞᱟᱭᱤᱯᱷ ᱨᱮᱫᱚ ᱵᱟᱝ ᱜᱟᱱᱚᱜᱼᱟ᱾ ᱟᱫᱚ ᱚᱱᱟ ᱠᱚ ᱵᱷᱟᱹᱵᱤ ᱠᱟᱛᱮ ᱯᱟᱞᱮ ᱠᱤᱱ ᱜᱚᱡ ᱮᱱᱟ᱾ ᱱᱤᱛᱚᱜ ᱛᱮᱫᱚ ᱠᱤᱱ ᱢᱮᱥᱟᱭᱮᱱᱟ ᱯᱟᱞᱮ ᱟᱨ ᱡᱚᱱᱚᱢ ᱨᱮ᱾ ᱪᱮᱫ ᱠᱷᱟᱹᱛᱤᱨ ᱚᱱᱠᱟ ᱡᱮ ᱵᱚᱦᱚᱜ ᱨᱮ ᱦᱮᱡ ᱟᱯᱮ ᱠᱟᱱᱟ? ᱢᱟᱱᱮ ᱤᱧ ᱥᱟᱢᱟᱝ ᱠᱚᱨᱮ ᱡᱩᱫᱤ ᱚᱱᱠᱟᱱ ᱚᱠᱛᱚ ᱠᱚᱨᱮᱧ ᱧᱟᱢ ᱯᱮᱭᱟ ᱥᱮ, ᱟᱯᱮ ᱫᱚ ᱵᱟᱧᱪᱟᱣ ᱫᱚ ᱵᱟᱝ ᱤᱧ ᱫᱟᱞ ᱠᱮᱯᱮᱭᱟ ᱦᱩᱱᱟᱹᱝ, ᱢᱚᱱᱮ ᱢᱚᱱᱮ ᱛᱮ ᱱᱚᱣᱟᱧ ᱵᱷᱟᱹᱵᱤᱭᱟ᱾ ᱚᱱᱟ ᱜᱩᱡᱩᱜ ᱚᱠᱛᱚ ᱠᱚᱨᱮ, ᱚᱱᱟ ᱜᱩᱡᱩᱜ ᱚᱠᱛᱚ ᱠᱚᱨᱮ ᱢᱮᱫ ᱛᱤᱧ ᱧᱮᱞ ᱧᱟᱢ ᱞᱮᱠᱷᱟᱱ ᱟᱢ ᱫᱚ ᱢᱟᱲᱟᱝ ᱤᱧ ᱫᱟᱞ ᱢᱮᱭᱟ, ᱛᱟᱨᱯᱚᱨᱮ ᱰᱟᱠᱛᱚᱨ ᱠᱷᱟᱱᱟᱧ ᱤᱫᱤ ᱢᱮᱭᱟ᱾ ᱢᱟᱲᱟᱝ ᱤᱧᱟᱹᱜ ᱨᱟᱹᱜᱤ ᱢᱟᱲᱟᱝ ᱤᱧ ᱱᱚᱨᱚᱢ ᱞᱤᱛᱤᱧ ᱜᱮ᱾ ᱢᱟᱱᱮ ᱵᱟᱨ ᱦᱚᱲ ᱪᱤᱠᱟᱹᱛᱮ ᱢᱤᱫ ᱨᱚᱠᱚᱢ ᱵᱤᱱ ᱵᱷᱟᱹᱵᱤ ᱠᱮᱭᱟ? ᱠᱚᱲᱟ ᱨᱤᱱ ᱟᱭᱳ ᱵᱟᱵᱟ ᱵᱷᱮᱜᱟᱨ, ᱠᱩᱲᱤ ᱨᱤᱱ ᱟᱭᱳ ᱵᱟᱵᱟ ᱵᱷᱮᱜᱟᱨ᱾ ᱠᱚᱲᱟ ᱡᱟᱦᱟᱸ ᱯᱨᱚᱥᱮᱥ ᱛᱮᱠᱚ ᱩᱱᱤ ᱠᱚ ᱦᱟᱨᱟ ᱵᱩᱨᱩ ᱠᱟᱫᱮᱭᱟ, ᱠᱩᱲᱤ ᱫᱚ ᱦᱟᱸᱜ ᱚᱱᱟ ᱯᱨᱚᱥᱮᱥ ᱛᱮᱫᱚ ᱵᱟᱠᱚ ᱦᱟᱨᱟ ᱵᱩᱨᱩ ᱠᱟᱫᱮᱭᱟ᱾ ᱦᱩᱭ ᱫᱟᱲᱮᱭᱟᱜᱼᱟ ᱚᱠᱚᱭ ᱛᱟᱨ ᱦᱟᱸᱜ ᱵᱮᱥ, ᱢᱟᱱᱮ ᱵᱮᱥ ᱴᱷᱤᱠ ᱡᱚᱛᱚᱱ ᱟᱛᱮᱫ ᱠᱚ ᱦᱟᱨᱟ ᱵᱩᱨᱩ ᱠᱟᱫᱮᱭᱟ, ᱚᱠᱚᱭ ᱛᱟᱨ ᱦᱟᱸᱜ ᱡᱟᱦᱟᱸ ᱢᱟᱱᱛᱟ ᱠᱚ ᱦᱟᱨᱟ ᱵᱩᱨᱩ ᱠᱟᱫᱮᱭᱟ᱾ ᱢᱟᱱᱮ ᱵᱟᱱᱟ ᱦᱚᱲᱟᱜ ᱯᱷᱮᱢᱤᱞᱤ ᱥᱴᱮᱱᱰᱟᱨᱰ ᱟᱨ ᱵᱟᱝ ᱥᱴᱮᱴᱟᱥ, ᱚᱱᱟ ᱠᱚᱫᱚ ᱵᱟᱝ ᱴᱷᱤᱠᱟ, ᱵᱟᱝ ᱥᱚᱢᱟᱱᱟ᱾ ᱚᱱᱠᱟᱱ ᱠᱮᱥ ᱨᱮ ᱟᱹᱵᱤᱱ ᱥᱚᱢᱟᱱ ᱪᱤᱠᱟᱹ ᱛᱮᱵᱤᱱ ᱩᱭᱦᱟᱹᱨ ᱠᱮᱫᱟ? ᱫᱩᱞᱟᱹᱲ ᱠᱮᱜᱼᱟ ᱵᱤᱱ, ᱴᱷᱤᱠ ᱜᱮᱭᱟ, ᱴᱷᱤᱠᱟᱹ ᱠᱮᱫ ᱵᱤᱱᱟ ᱠᱚ, ᱚᱱᱟ ᱦᱚᱸ ᱴᱷᱤᱠ ᱜᱮᱭᱟ᱾ ᱤᱱᱟᱹ ᱯᱚᱨᱮ ᱵᱟᱠᱚ ᱨᱮᱵᱮᱱ ᱞᱮᱱᱟ, ᱴᱷᱤᱠ ᱜᱮᱭᱟ, ᱤᱱᱟᱹ ᱯᱚᱨᱮ ᱟᱹᱵᱤᱱ ᱵᱤᱱ ᱰᱤᱥᱤᱥᱚᱱ ᱵᱤᱱ ᱦᱟᱛᱟᱣ ᱫᱟᱲᱮᱭᱟᱜᱼᱟ᱾ ᱵᱟᱠᱚ ᱨᱮᱵᱮᱱ ᱠᱟᱱᱟ, ᱪᱮᱫ ᱞᱟᱝ ᱪᱤᱠᱟᱹᱭᱟ? ᱪᱚᱞᱚ ᱞᱟᱝ ᱟᱺᱜᱤᱨ ᱞᱮᱱ ᱜᱮ᱾ ᱡᱩᱫᱤ ᱜᱩᱡᱩᱜ ᱵᱟᱠᱷᱨᱟ ᱢᱤᱫᱴᱟᱝ ᱫᱟᱨᱮ ᱨᱮ ᱪᱟᱞᱟᱣ ᱠᱟᱛᱮ ᱵᱤᱱ ᱟᱠᱟᱭᱮᱱᱟ, ᱛᱚᱵᱮ ᱢᱤᱫ ᱛᱮ ᱛᱤ ᱛᱤ ᱥᱟᱯᱟᱵ ᱠᱟᱛᱮ ᱵᱟᱦᱨᱮ ᱥᱮᱫ ᱠᱟᱹᱢᱤ ᱵᱟᱵᱤᱱ ᱪᱟᱞᱟᱣ ᱫᱟᱲᱮᱭᱟᱜᱼᱟ, ᱢᱟᱱᱮ ᱦᱟᱱᱛᱮ ᱤᱭᱟᱹ ᱥᱮᱫ, ᱵᱟᱦᱨᱮ ᱫᱤᱥᱚᱢ ᱥᱮᱫ ᱪᱟᱞᱟᱣ ᱫᱟᱲᱮᱭᱟᱜ ᱠᱚᱜᱼᱟ ᱵᱤᱱ, ᱵᱟᱹᱵᱤᱱ ᱪᱟᱞᱟᱣ ᱞᱮᱱᱟ᱾ ᱠᱷᱩᱵ ᱥᱚᱦᱚᱡ ᱵᱤᱱ ᱵᱷᱟᱹᱵᱤ ᱠᱮᱜᱼᱟ᱾ ᱢᱮᱱᱫᱚ ᱟᱹᱵᱤᱱ ᱫᱚ ᱟᱹᱰᱤ ᱟᱹᱲᱟᱹᱥᱤᱭᱟᱹ ᱦᱚᱲ ᱠᱟᱱᱟ ᱵᱤᱱ, ᱠᱷᱩᱵ ᱛᱮᱫ ᱵᱤᱱ ᱟᱹᱲᱟᱹᱥᱤᱭᱟ᱾ ᱯᱟᱠᱟ ᱠᱟᱹᱢᱤ ᱦᱚᱸ ᱵᱟᱹᱵᱤᱱ ᱫᱟᱲᱮᱭᱟᱜᱼᱟ᱾ ᱱᱟᱦᱟᱜ ᱫᱩᱞᱟᱹᱲᱤᱭᱟᱹ ᱠᱚᱫᱚ ᱠᱚ ᱵᱩᱡᱷᱟᱹᱣ ᱠᱟᱜᱼᱟ ᱥᱮ ᱵᱟᱝᱟ, ᱤᱧ ᱫᱚ ᱵᱷᱟᱹᱜᱤ ᱴᱷᱤᱠᱤᱧ ᱵᱩᱡᱷᱟᱹᱣ ᱠᱟᱜᱼᱟ᱾ ᱢᱟᱹᱱᱢᱤ ᱡᱟᱱᱟᱢ ᱫᱚ ᱟᱹᱰᱤ ᱥᱚᱨᱮᱥ ᱡᱟᱱᱟᱢ ᱠᱟᱱᱟ, ᱱᱚᱣᱟ ᱫᱚ ᱱᱤᱭᱟᱹ ᱡᱟᱱᱟᱢ ᱨᱮᱜᱮ ᱧᱟᱢᱚᱜᱼᱟ, ᱟᱨ ᱚᱠᱟ ᱡᱟᱱᱟᱢ ᱨᱮ ᱞᱩᱱ ᱛᱮᱦᱚᱸ ᱵᱟᱝ ᱧᱟᱢᱚᱜᱼᱟ, ᱞᱩᱱ ᱛᱮᱦᱚᱸ ᱵᱟᱝ ᱧᱟᱢᱚᱜᱼᱟ᱾ ᱫᱩ ᱵᱚᱨᱚᱢ ᱪᱮᱥᱴᱟ ᱜᱚᱫ ᱯᱮ, ᱱᱚᱣᱟ ᱫᱚ ᱱᱤᱭᱟᱹ ᱡᱟᱱᱟᱢ ᱨᱮᱜᱮ ᱧᱟᱢᱚᱜᱼᱟ᱾ 50 ᱵᱚᱪᱷᱚᱨ, 60 ᱵᱚᱪᱷᱚᱨ, 80 ᱵᱚᱪᱷᱚᱨ, 100, ᱚᱠᱚᱭ ᱡᱮ ᱦᱟᱸᱜ ᱛᱤᱱᱟᱹᱜ ᱵᱚᱪᱷᱚᱨᱮ ᱵᱟᱧᱪᱟᱜᱼᱟ, ᱜᱮᱨᱮᱱᱴᱤ ᱚᱱᱟ ᱦᱚᱸ ᱵᱟᱹᱱᱩᱜᱼᱟ᱾ ᱪᱮᱫ ᱠᱷᱟᱹᱛᱤᱨ ᱚᱱᱠᱟ ᱫᱚᱯᱮ ᱜᱩᱡᱩᱜ ᱠᱟᱱᱟ ᱢᱟᱥᱮ? ᱫᱩᱞᱟᱹᱲᱤᱭᱟᱹ ᱠᱚ ᱵᱩᱡᱷᱟᱹᱣ ᱛᱟᱵᱚᱱ ᱯᱮ, ᱵᱟᱧᱪᱟᱣ ᱠᱟᱛᱮ ᱫᱩᱞᱟᱹᱲ ᱟᱹᱪᱤᱛ ᱯᱮ, ᱤᱱᱟᱹ ᱛᱟᱭᱚᱢ ᱚᱱᱟ ᱨᱮᱱᱟᱜ ᱨᱟᱹᱥᱠᱟᱹ ᱧᱟᱢ ᱯᱮ, ᱩᱱ ᱡᱚᱠᱷᱟᱜ ᱯᱮ ᱴᱷᱤᱠᱟᱹᱭᱟ, ᱵᱟᱯᱟ, ᱵᱟᱝ ᱜᱚᱡ ᱠᱟᱛᱮ ᱟᱹᱰᱤ ᱵᱮᱥᱤᱧ ᱠᱟᱹᱢᱤ ᱠᱟᱜ᱾ ᱵᱟᱧᱪᱟᱣ ᱛᱩᱞᱩᱡ ᱟᱹᱵᱤᱱ ᱪᱤᱠᱟᱹ ᱵᱤᱱ ᱵᱷᱟᱹᱵᱤ ᱠᱮᱜᱼᱟ ᱡᱮ ᱱᱩᱠᱩ ᱚᱲᱟᱜ ᱦᱚᱲ ᱠᱚ ᱨᱟᱹᱜᱤᱜ ᱠᱟᱱᱟ? ᱟᱹᱵᱤᱱ ᱡᱩᱫᱤ ᱵᱤᱱ ᱯᱷᱮᱨᱟᱨ ᱠᱚᱜᱼᱟ ᱡᱟᱦᱟᱸ ᱥᱮᱫ, ᱢᱤᱫ ᱵᱟᱨ ᱵᱚᱪᱷᱚᱨ ᱯᱚᱨᱮ ᱵᱤᱱ ᱦᱮᱡ ᱠᱚᱜᱼᱟ, ᱯᱟᱞᱮ ᱛᱟᱨ ᱠᱚ ᱨᱮᱵᱮᱱ ᱠᱚᱜᱼᱟ, ᱪᱮᱫ ᱜᱮᱨᱮᱱᱴᱤ ᱢᱮᱱᱟᱜᱼᱟ? ᱯᱷᱤᱭᱩᱪᱟᱨ ᱠᱟᱛᱷᱟ ᱫᱚ ᱚᱠᱚᱭ ᱧᱮᱞ ᱠᱟᱜᱼᱟ? ᱯᱟᱞᱮ ᱠᱚ ᱨᱮᱵᱮᱱ ᱠᱚᱜᱼᱟ᱾ ᱟᱨ ᱡᱩᱫᱤ ᱦᱚᱸ ᱵᱟᱠᱚ ᱨᱮᱵᱮᱱᱟ, ᱵᱟᱧᱪᱟᱣ ᱠᱟᱛᱮ ᱢᱟᱵᱤᱱ ᱛᱟᱦᱮᱸ ᱠᱚᱜ ᱜᱮᱭᱟ, ᱵᱟᱦᱨᱮ ᱥᱮᱫ ᱨᱮ ᱛᱟᱦᱮᱱ ᱵᱤᱱ, ᱮᱴᱠᱮᱴᱚᱬᱮ ᱵᱟᱹᱱᱩᱜᱼᱟ᱾ ᱟᱨ ᱵᱟᱝ, ᱵᱟᱠᱚ ᱨᱮᱵᱮᱱ ᱞᱮᱱᱟ, ᱦᱟᱯᱮ ᱞᱤᱧ ᱜᱚᱡ ᱞᱮᱱ ᱜᱮ, ᱵᱟᱯᱟ, ᱟᱹᱰᱤ ᱢᱟᱨᱟᱝᱟᱜ ᱵᱤᱱ ᱠᱟᱹᱢᱤ ᱠᱟᱜᱼᱟ, ᱵᱟᱦ, ᱜᱚᱡ ᱮᱱᱟ ᱵᱤᱱ᱾ ᱟᱹᱵᱤᱱ ᱫᱚ ᱵᱟᱹᱵᱤᱱ ᱟᱸᱡᱚᱢᱮᱜᱼᱟ, ᱪᱮᱫᱟᱜ ᱥᱮ ᱟᱹᱵᱤᱱ ᱫᱚᱵᱤᱱ ᱜᱚᱡ ᱦᱩᱭ ᱟᱠᱟᱱᱟ᱾ ᱟᱹᱵᱤᱱ ᱞᱮᱠᱟ ᱟᱜᱟᱢ ᱫᱤᱱ ᱨᱮ ᱠᱚᱲᱟ ᱠᱩᱲᱤ ᱟᱞᱚᱯᱮ ᱵᱷᱩᱞᱟ᱾ ᱟᱯᱮ ᱠᱚᱧ ᱢᱮᱛᱟ ᱯᱮ ᱠᱟᱱᱟ, ᱟᱯᱮ ᱪᱮᱫ ᱯᱮ ᱵᱷᱟᱹᱵᱤᱭᱮᱫᱼᱟ? ᱡᱟᱦᱟᱸᱭ ᱠᱤᱱ ᱜᱚᱡ ᱮᱱᱟ, ᱩᱱᱠᱤᱱ ᱢᱮᱛᱟ ᱠᱤᱱ ᱠᱟᱱᱟ᱾ ᱩᱱᱠᱤᱱ ᱫᱚ ᱵᱟᱹᱠᱤᱱ ᱟᱸᱡᱚᱢᱮᱜᱼᱟ, ᱩᱱᱠᱤᱱ ᱫᱚᱠᱤᱱ ᱵᱷᱩᱛ ᱦᱩᱭᱱᱟ᱾ ᱡᱟᱦᱟᱸᱭ ᱠᱚ ᱱᱤᱛ ᱯᱮ ᱫᱩᱞᱟᱹᱲᱮᱜᱼᱟ, ᱡᱟᱦᱟᱸᱭ ᱠᱚ ᱵᱟᱯᱞᱟᱜ ᱵᱟᱠᱷᱨᱟ ᱯᱮ ᱠᱩᱠᱢᱩᱭᱮᱜᱼᱟ, ᱚᱲᱟᱜ ᱠᱚᱨᱮ ᱵᱟᱠᱚ ᱨᱮᱵᱮᱱ ᱠᱟᱱᱟ, ᱱᱩᱠᱩ ᱠᱚᱧ ᱢᱮᱛᱟ ᱯᱮ ᱠᱟᱱᱟ, ᱜᱩᱡᱩᱜ ᱫᱚ ᱢᱩᱪᱟᱹᱫ ᱰᱟᱦᱟᱨ ᱫᱚ ᱵᱟᱝ ᱠᱟᱱᱟ᱾ ᱡᱟᱦᱟᱱ ᱯᱨᱚᱵᱞᱮᱢ ᱜᱮ ᱦᱩᱭ ᱠᱚᱜ, ᱚᱱᱟ ᱫᱚ ᱫᱩᱞᱟᱹᱲ ᱜᱟᱛᱮ ᱟᱯᱮᱭᱟᱜ ᱯᱨᱚᱵᱞᱮᱢ ᱦᱩᱭ ᱦᱚᱪᱚᱱᱟ, ᱥᱤᱝᱜᱮᱞ ᱯᱨᱚᱵᱞᱮᱢ ᱦᱩᱭ ᱦᱚᱪᱚᱱᱟ, ᱚᱲᱟᱜ ᱨᱮᱱᱟᱜ ᱴᱮᱱᱥᱚᱱ ᱦᱩᱭ ᱦᱚᱪᱚᱱᱟ, ᱠᱤ ᱛᱤᱨᱤ ᱯᱩᱨᱩᱥ ᱵᱷᱤᱛᱤᱨ ᱨᱮᱱᱟᱜ ᱯᱷᱟᱭᱴᱤᱝ ᱛᱟᱯᱟᱢ ᱡᱟᱦᱟᱱᱟᱜ ᱜᱮ ᱦᱩᱭ ᱦᱚᱪᱚᱱᱟ, ᱜᱩᱡᱩᱜ ᱫᱚ ᱢᱩᱪᱟᱹᱫ ᱰᱟᱦᱟᱨ ᱫᱚ ᱵᱟᱝ ᱠᱟᱱᱟ᱾ ᱡᱮᱛᱮ ᱢᱟᱨᱟᱝ ᱡᱟᱦᱟᱱᱟᱜ ᱜᱮᱢ ᱵᱷᱩᱞ ᱠᱮᱫ, ᱟᱢ ᱛᱮᱫᱚ ᱜᱩᱡᱩᱜ ᱵᱟᱠᱷᱨᱟ ᱫᱚ ᱛᱤᱥ ᱨᱮᱦᱚᱸ ᱟᱞᱚᱢ ᱪᱮᱥᱴᱟᱭᱟ᱾ ᱟᱨ ᱢᱤᱫ ᱦᱚᱲᱮ ᱜᱚᱡ ᱢᱮᱭᱟ, ᱚᱱᱟ ᱫᱚ ᱠᱚᱭᱤᱱᱥᱤᱰᱮᱱᱥ, ᱚᱱᱟ ᱫᱚ ᱮᱠᱥᱤᱰᱮᱱᱴ ᱵᱚᱱ ᱢᱮᱛᱟᱜᱼᱟ᱾ ᱢᱮᱱᱠᱷᱟᱱ ᱱᱚᱜᱼᱚᱭ ᱱᱚᱣᱟ ᱫᱚ ᱯᱩᱨᱟᱹ ᱟᱢ ᱛᱮᱜᱮᱢ ᱜᱩᱡᱩᱜ ᱠᱟᱱᱟ ᱥᱮ, ᱱᱚᱣᱟ ᱫᱚ ᱵᱟᱭ ᱴᱷᱤᱠ ᱠᱟᱱᱟ᱾ ᱠᱷᱩᱵ ᱫᱩᱠ ᱵᱩᱡᱷᱟᱹᱜ ᱠᱟᱱᱟ᱾ ᱟᱹᱵᱤᱱ ᱢᱟᱵᱤᱱ ᱜᱚᱡ ᱮᱱᱟ, ᱴᱷᱤᱠ ᱜᱮᱭᱟ, ᱪᱚᱞᱚ, ᱵᱟᱹᱵᱤᱱ ᱴᱷᱤᱠᱟᱹᱱᱟ ᱪᱮᱫ ᱦᱚᱸ, ᱟᱞᱟᱝ ᱜᱚᱡ ᱛᱟᱭᱚᱢ ᱪᱮᱫ ᱪᱤᱠᱟᱹᱜᱼᱟ? ᱯᱟᱞᱮ ᱩᱱᱤ ᱠᱚᱲᱟ ᱮᱠᱞᱟ ᱜᱮᱭᱟᱭ, ᱯᱟᱞᱮ ᱩᱱᱤ ᱠᱩᱲᱤ ᱮᱠᱞᱟ ᱜᱮᱭᱟᱭ ᱚᱲᱟᱜ ᱨᱮ, ᱢᱤᱫᱴᱟᱝ ᱦᱚᱯᱚᱱ ᱮᱨᱟ ᱠᱤ ᱠᱚᱲᱟ ᱢᱤᱫᱴᱟᱝ ᱦᱚᱯᱚᱱ, ᱠᱚᱲᱟ ᱢᱤᱫᱴᱟᱝ ᱦᱚᱯᱚᱱ, ᱠᱤᱱᱛᱩ ᱠᱩᱲᱤ ᱯᱩᱭᱞᱩ ᱨᱮ ᱠᱟᱛᱷᱟ ᱫᱚᱭ ᱩᱰᱩᱠ ᱠᱟᱜᱼᱟᱭ ᱦᱟᱸᱜ, ᱜᱩᱡᱩᱜ ᱠᱟᱛᱷᱟ ᱫᱚ᱾ ᱮ ᱜᱚ, ᱜᱩᱡᱩᱜ ᱟᱞᱟᱝ᱾ ᱱᱟᱹᱭ ᱦᱟᱸᱜ ᱮ ᱯᱨᱚᱥᱛᱟᱵ ᱥᱚᱢᱚᱨᱛᱷᱚᱱ ᱠᱟᱜᱼᱟᱭ, ᱴᱷᱤᱠᱮᱢ ᱞᱟᱹᱭᱮᱜᱼᱟ, ᱜᱩᱡᱩᱜ ᱟᱞᱟᱝ᱾ ᱜᱚᱡ ᱮᱱᱟ ᱠᱤᱱ᱾ ᱯᱩᱨᱟᱹ ᱠᱚᱲᱟ ᱯᱷᱮᱢᱤᱞᱤ ᱦᱚᱸ ᱯᱩᱨᱟᱹ ᱱᱤᱛᱚᱜ ᱫᱚ ᱱᱟᱪᱟᱨ, ᱜᱤᱫᱽᱨᱟᱹ ᱯᱤᱫᱽᱨᱟᱹ ᱵᱟᱹᱱᱩᱜ᱾ ᱟᱨ ᱡᱩᱫᱤ ᱠᱚᱲᱟ ᱚᱱᱟ, ᱢᱟᱱᱮ ᱚᱱᱟ ᱯᱨᱚᱯᱳᱡᱟᱞ ᱮ ᱜᱤᱰᱤ ᱠᱟᱜᱼᱟᱭ, ᱮ ᱜᱚ ᱜᱩᱡᱩᱜ ᱟᱞᱟᱝ, ᱠᱩᱲᱤ ᱦᱟᱸᱜ ᱥᱚᱢᱚᱨᱛᱷᱚᱱ ᱠᱟᱜᱼᱟᱭ, ᱦᱚᱭ ᱛᱚᱵᱮ ᱞᱟᱝ ᱜᱩᱡᱩᱜᱼᱟ, ᱜᱚᱡ ᱮᱱᱟ ᱠᱤᱱ᱾ ᱠᱩᱲᱤ ᱡᱩᱫᱤ ᱮᱠᱞᱟ ᱜᱮᱭᱟᱭ, ᱚᱸᱰᱮ ᱦᱚᱸ ᱯᱩᱨᱟᱹ ᱱᱤᱪᱚᱱ᱾ ᱚᱠᱚᱭ ᱦᱚᱸ ᱵᱟᱵᱚᱱ ᱵᱩᱡᱷᱟᱹᱣ ᱫᱟᱲᱮᱭᱟᱜ ᱠᱟᱱᱟ, ᱯᱷᱮᱢᱤᱞᱤ ᱦᱚᱲᱟᱜ ᱠᱟᱛᱷᱟ ᱜᱮ ᱵᱟᱵᱚᱱ ᱩᱭᱦᱟᱹᱨᱮᱜᱼᱟ ᱱᱟᱥᱮᱱᱟᱜ᱾ ᱟᱵᱚ ᱜᱚᱡ ᱯᱚᱨᱮ ᱩᱱᱠᱩᱣᱟᱜ ᱥᱤᱪᱩᱭᱮᱥᱚᱱ ᱚᱠᱟ ᱞᱮᱠᱟ ᱦᱩᱭᱩᱜ? ᱯᱩᱭᱞᱩ ᱢᱤᱫ ᱦᱚᱲᱮ ᱯᱨᱚᱯᱳᱡᱟᱞ ᱮ ᱮᱢ ᱠᱮᱫ ᱟᱨ ᱢᱤᱫ ᱦᱚᱲᱮ ᱥᱚᱢᱚᱨᱛᱷᱚᱱ ᱠᱮᱫ᱾ ᱭᱟ, ᱩᱱᱤ ᱡᱩᱫᱤ ᱜᱩᱡᱩᱜ ᱠᱟᱛᱷᱟᱭ ᱞᱟᱹᱭᱟ, ᱟᱢ ᱫᱚ ᱪᱤᱠᱟᱹᱛᱮᱢ ᱥᱚᱢᱚᱨᱛᱷᱚᱱᱮᱜᱼᱟ ᱜᱩᱡᱩᱜ? ᱟᱢ ᱢᱟᱱᱟᱭ ᱢᱮ, ᱵᱟᱝᱟ ᱵᱟᱞᱟᱝ ᱜᱩᱡᱩᱜᱼᱟ, ᱡᱟᱦᱟᱸ ᱥᱮᱫ ᱜᱮᱞᱟᱝ ᱟᱺᱜᱤᱨᱚᱜᱼᱟ᱾ ᱴᱤᱠᱚᱴ ᱯᱩᱭᱥᱟᱹ ᱵᱟᱹᱱᱩᱜ ᱛᱟᱹᱵᱤᱱᱟ ᱡᱟᱦᱟᱸ ᱥᱮᱫ ᱪᱟᱞᱟᱜ ᱵᱟᱠᱷᱨᱟ᱾ ᱚᱲᱟᱜ ᱦᱚᱲ ᱫᱚ ᱥᱩᱨ ᱠᱚᱨᱮ ᱠᱚ ᱯᱟᱱᱛᱮ ᱠᱚᱣᱟ, ᱟᱹᱰᱤ ᱥᱟᱺᱜᱤᱧ ᱫᱚ ᱫᱤᱱ ᱫᱚ ᱵᱟᱭ ᱯᱟᱱᱛᱮ ᱢᱮᱭᱟ, ᱩᱱᱤᱭᱟᱜ ᱦᱚᱸ ᱠᱟᱹᱢᱤ ᱢᱮ᱾ ᱩᱱᱤ ᱡᱚᱠᱷᱚᱱᱮ ᱴᱷᱤᱠᱟᱹᱭᱟ ᱩᱱᱤ ᱫᱚᱭ ᱟᱺᱜᱤᱨ ᱮᱱᱟᱭ, ᱫᱤᱱ ᱫᱚ ᱵᱟᱭ ᱯᱟᱱᱛᱮ ᱢᱮᱭᱟ᱾ ᱫᱚᱨᱠᱟᱨ ᱯᱟᱲᱟᱜᱼᱟ ᱥᱟᱹᱜᱟᱹᱭ ᱛᱚᱯᱟᱜᱟᱭ, ᱫᱤᱱ ᱫᱚ ᱵᱟᱭ ᱯᱟᱱᱛᱮ ᱢᱮᱭᱟ᱾ ᱥᱩᱨ ᱥᱩᱯᱩᱨ ᱨᱮᱢ ᱛᱟᱦᱮᱱ ᱠᱷᱟᱱ ᱫᱚᱭ ᱯᱟᱱᱛᱮ ᱧᱚᱜ ᱢᱮᱭᱟ, ᱥᱟᱺᱜᱤᱧ ᱧᱚᱜ ᱩᱴᱷᱟᱹᱜ ᱵᱤᱱ᱾ ᱢᱟᱱᱮ ᱱᱚᱣᱟ ᱠᱟᱛᱷᱟ ᱫᱚ ᱩᱱᱠᱩᱧ ᱢᱮᱛᱟ ᱠᱚ ᱠᱟᱱᱟ ᱡᱟᱦᱟᱸᱭ ᱠᱚ ᱜᱩᱡᱩᱜ ᱥᱟᱱᱟᱭᱮᱫ ᱯᱮᱭᱟ᱾ ᱱᱚᱣᱟ ᱠᱟᱛᱷᱟ ᱫᱚ ᱟᱞᱚᱯᱮ ᱵᱷᱟᱹᱵᱤᱭᱟ ᱡᱮ ᱫᱩᱞᱟᱹᱲ ᱟᱵᱚᱱ ᱢᱮᱱ ᱫᱚᱵᱚᱱ ᱵᱟᱯᱞᱟᱜᱼᱟ, ᱵᱟᱠᱷᱟᱡ ᱫᱚᱵᱚᱱ ᱜᱩᱡᱩᱜᱼᱟ᱾ ᱩᱱᱠᱩ ᱠᱚ ᱵᱟᱠᱷᱨᱟ ᱫᱚ ᱱᱚᱣᱟ ᱠᱟᱛᱷᱟ ᱫᱚ ᱵᱟᱹᱧ ᱞᱟᱹᱭᱟ᱾ ᱡᱩᱫᱤ ᱤᱱ ᱠᱮᱥ ᱚᱱᱠᱟᱱ ᱥᱤᱪᱩᱭᱮᱥᱚᱱ ᱠᱨᱤᱭᱮᱴᱚᱜ ᱠᱟᱱᱟ, ᱚᱱᱟ ᱠᱮᱥ ᱨᱮ ᱟᱯᱮ ᱪᱮᱫ ᱯᱮ ᱪᱤᱠᱟᱹᱭᱟ? ᱟᱸᱜᱤᱨ ᱫᱟᱲᱮᱭᱟᱜᱼᱟ ᱯᱮ ᱮᱴᱟᱜ ᱥᱮᱫ᱾ ᱡᱩᱫᱤ ᱚᱠᱚᱭ ᱠᱚᱣᱟᱜ ᱴᱷᱤᱠ ᱜᱮᱭᱟ ᱥᱤᱪᱩᱭᱮᱥᱚᱱ, ᱪᱮᱫᱟᱜ ᱩᱱᱟᱹᱜ ᱨᱤᱠᱥ ᱯᱮ ᱦᱟᱛᱟᱣᱟ? ᱚᱲᱟᱜ ᱨᱮ ᱚᱱᱟ ᱠᱟᱛᱷᱟ ᱞᱟᱹᱭ ᱯᱮ, ᱚᱲᱟᱜ ᱦᱚᱲ ᱠᱚ ᱨᱮᱵᱮᱱ ᱜᱮᱭᱟ ᱯᱟᱞᱮ, ᱪᱮᱫ ᱜᱮᱨᱮᱱᱴᱤ ᱢᱮᱱᱟᱜᱼᱟ? ᱛᱟᱯᱚᱨᱮ ᱠᱟᱛᱷᱟ ᱦᱩᱭᱩᱜ ᱠᱟᱱᱟ, ᱱᱚᱣᱟ ᱫᱩᱱᱤᱭᱟᱹ ᱨᱮ ᱟᱹᱰᱤ ᱜᱟᱱ ᱵᱟᱧᱪᱟᱜ ᱵᱟᱠᱷᱨᱟ ᱥᱤᱥᱴᱮᱢ ᱢᱮᱱᱟᱜ ᱟᱠᱟᱫᱼᱟ, ᱟᱹᱰᱤ ᱜᱟᱱ ᱯᱨᱚᱥᱮᱥ ᱢᱮᱱᱟᱜᱼᱟ᱾ ᱡᱮ ᱯᱷᱟᱭᱱᱟᱞ ᱡᱮ ᱢᱤᱫᱴᱟᱝ ᱜᱮᱭᱟ ᱦᱚᱨ ᱰᱟᱦᱟᱨ ᱜᱩᱡᱩᱜ ᱜᱮ, ᱚᱱᱟ ᱫᱚ ᱵᱟᱭ ᱴᱷᱤᱠ ᱠᱟᱱᱟ᱾ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱚᱱᱟᱜᱮ ᱵᱩᱡᱷᱟᱹᱣ ᱛᱟᱵᱚᱱ ᱯᱮ ᱱᱟᱦᱟᱜ ᱫᱩᱞᱟᱹᱲᱤᱭᱟᱹ ᱠᱚ, ᱢᱟᱱᱮ ᱥᱮᱪᱮᱫᱚᱜ ᱛᱟᱵᱚᱱ ᱯᱮ᱾ ᱜᱩᱡᱩᱜ ᱰᱟᱦᱟᱨ ᱟᱞᱚᱯᱮ ᱟᱯᱱᱟᱨᱟ, ᱵᱟᱧᱪᱟᱜ ᱰᱟᱦᱟᱨ ᱟᱯᱱᱟᱨ ᱯᱮ᱾ ᱱᱚᱣᱟ ᱵᱷᱤᱰᱤᱭᱳ ᱞᱟᱛᱟᱨ ᱨᱮ ᱥᱟᱱᱟᱢ ᱠᱚ ᱠᱚᱢᱮᱱᱴ ᱯᱮ᱾ ᱱᱚᱣᱟ ᱵᱷᱤᱰᱤᱭᱳ ᱫᱚ ᱱᱚᱛᱮ ᱨᱤᱧ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾